ᱡᱚᱦᱟᱨ ᱜᱮ, ᱤᱧ ᱜᱮ ᱥᱮᱢᱚᱞ ᱢᱩᱨᱢᱩ, ᱡᱩᱢᱤᱫ ᱜᱮ ᱫᱟᱲᱮ ᱤᱭᱩᱴᱩᱵᱽ ᱪᱮᱱᱮᱞ ᱠᱷᱚᱱ ᱤᱧ ᱢᱮᱱᱮᱫ ᱛᱟᱵᱚᱱ ᱵᱚᱭᱦᱟ᱾ ᱛᱚ ᱠᱟᱛᱷᱟ ᱦᱩᱭᱩᱜ ᱠᱟᱱᱟ, ᱛᱮᱦᱮᱧ ᱵᱟᱯᱞᱟ ᱠᱚᱨᱮ ᱰᱤᱡᱮ ᱵᱚᱱ ᱵᱟᱡᱟᱣᱮᱫ ᱠᱟᱱᱟ᱾ ᱛᱚ ᱟᱵᱚ ᱜᱩᱱᱟᱹᱱᱚᱜ ᱦᱩᱭᱩᱜ ᱛᱟᱵᱚᱱᱟ, ᱰᱤᱡᱮ ᱛᱤᱱᱟᱹᱜ ᱜᱟᱱ ᱟᱵᱚ ᱵᱟᱠᱷᱨᱟᱛᱮ ᱥᱚᱴᱷᱤᱠᱟ ᱟᱨ ᱛᱤᱱᱟᱹᱜ ᱜᱟᱱ ᱵᱮᱥᱚᱴᱷᱤᱠᱟ, ᱟᱵᱚ ᱵᱚᱱ ᱵᱟᱲᱟᱭ ᱞᱟᱹᱠᱛᱤᱭᱟ ᱛᱟᱵᱚᱱᱟ᱾ ᱛᱮᱦᱮᱧ ᱟᱵᱚ ᱰᱤᱡᱮ ᱛᱮᱵᱚᱱ ᱵᱟᱡᱟᱣ ᱠᱷᱟᱡ ᱛᱩᱢᱫᱟᱜ ᱴᱟᱢᱟᱠ ᱫᱚ ᱛᱤᱱ ᱥᱚᱢᱚᱭ ᱵᱚᱱ ᱥᱮᱬᱟ ᱠᱮᱭᱟ ᱟᱨ ᱛᱤᱱ ᱥᱚᱢᱚᱭ ᱵᱚᱱ ᱨᱟᱹᱥᱠᱟᱹ ᱠᱚᱜᱼᱟ ᱛᱩᱢᱫᱟᱜ ᱴᱟᱢᱟᱠ ᱛᱮ? ᱟᱵᱚ ᱰᱤᱡᱮ ᱛᱮᱜᱮ ᱵᱚᱱ ᱟᱸᱫᱳᱲ ᱠᱟᱜ ᱠᱟᱱᱟ᱾ ᱛᱩᱢᱫᱟᱜ ᱨᱩ ᱥᱮ ᱥᱮᱨᱮᱧ, ᱚᱱᱟ ᱡᱟᱦᱟᱸ ᱠᱚ ᱥᱮᱨᱮᱧᱟ, ᱡᱟᱦᱟᱸ ᱱᱟᱪᱚᱱᱤᱭᱟᱹ ᱥᱮ ᱡᱟᱦᱟᱸ ᱛᱩᱢᱫᱟᱜ ᱠᱚ ᱨᱩᱭᱟ, ᱰᱤᱡᱮ ᱠᱚ ᱟᱲᱟᱜ ᱞᱮᱠᱷᱟᱡ ᱠᱤ ᱟᱸᱡᱚᱢᱚᱜᱼᱟ ᱠᱤ? ᱵᱟᱝ ᱟᱸᱡᱚᱢᱚᱜᱼᱟ᱾ ᱛᱚᱵᱮ ᱟᱵᱚ ᱰᱤᱡᱮ ᱛᱮᱵᱚᱱ ᱨᱟᱹᱥᱠᱟᱹᱜᱼᱟ ᱛᱟᱵᱚᱱ ᱛᱚᱠᱷᱚᱱ ᱫᱚ, ᱡᱟᱦᱟᱸ ᱰᱤᱡᱮ ᱠᱚ ᱟᱹᱜᱩ ᱟᱠᱟᱫ ᱛᱟᱵᱚᱱ ᱟᱵᱚᱨᱮᱱ ᱫᱟᱫᱟ ᱛᱟᱠᱚ ᱠᱚ ᱥᱮ ᱵᱚᱭᱦᱟ ᱛᱟᱠᱚ ᱠᱚ ᱟᱹᱜᱩ ᱟᱠᱟᱫ ᱛᱟᱵᱚᱱ, ᱟᱫᱚ ᱚᱱᱟ ᱛᱮᱵᱚᱱ ᱨᱟᱹᱥᱠᱟᱹᱜᱼᱟ᱾ ᱟᱵᱚ ᱫᱚ ᱟᱫᱚ ᱛᱩᱢᱫᱟᱜ ᱴᱟᱢᱟᱠ ᱫᱚᱵᱚᱱ ᱟᱲᱟᱜ ᱜᱤᱰᱤ ᱠᱮᱫᱟ᱾ ᱟᱫᱚ ᱟᱹᱰᱤ ᱥᱚᱨᱮᱥ ᱵᱚᱱ ᱟᱹᱭᱠᱟᱹᱣᱟ, ᱟᱹᱰᱤ ᱨᱚᱢᱡᱷᱚᱢ ᱡᱚᱢᱠᱟ ᱵᱚᱱ ᱮᱱᱮᱡᱚᱜᱼᱟ ᱥᱮ, ᱟᱹᱰᱤ ᱪᱟᱸᱜᱟ ᱟᱹᱭᱠᱟᱹᱜᱼᱟ, ᱟᱹᱰᱤ ᱢᱚᱡᱽ ᱵᱩᱡᱷᱟᱹᱜᱼᱟ, ᱟᱹᱰᱤ ᱜᱚᱨᱚᱵᱽ ᱵᱩᱡᱷᱟᱹᱜᱼᱟ᱾ ᱛᱚ ᱟᱵᱚ ᱵᱟᱵᱚ ᱜᱩᱱᱟᱹᱱ ᱡᱚᱝᱚᱜ ᱠᱟᱱᱟ ᱡᱮ ᱟᱵᱚ ᱥᱚᱢᱟᱡᱽ ᱨᱮᱭᱟᱜ ᱛᱩᱢᱫᱟᱜ ᱴᱟᱢᱟᱠ ᱛᱮᱵᱚᱱ ᱮᱱᱮᱡᱚᱜ ᱠᱟᱱ ᱛᱟᱦᱮᱸᱫ, ᱚᱱᱟ ᱥᱤᱥᱴᱮᱢ ᱟᱹᱨᱤᱪᱟᱹᱞᱤ ᱵᱟᱹᱜᱤᱭᱟᱵᱚᱱ ᱠᱟᱱ ᱵᱚᱭᱦᱟ, ᱟᱵᱚ ᱥᱟᱱᱛᱟᱲ ᱥᱚᱢᱟᱡᱽ ᱵᱚᱱ ᱟᱲᱟᱜ ᱜᱤᱰᱤ ᱠᱟᱜ ᱠᱟᱱ, ᱥᱟᱱᱛᱟᱲ ᱥᱚᱢᱟᱡᱽ ᱨᱮᱭᱟᱜ ᱨᱤᱛᱤ ᱨᱮᱣᱟᱡᱽ ᱵᱚᱱ ᱟᱲᱟᱜ ᱜᱤᱰᱤ ᱠᱟᱜ ᱠᱟᱱ, ᱟᱵᱚ ᱟᱹᱰᱤ ᱜᱟᱱ ᱵᱚᱱ ᱟᱲᱟᱜ ᱜᱤᱰᱤ ᱠᱟᱜ ᱠᱟᱱᱟ, ᱟᱹᱰᱤ ᱜᱟᱱ ᱛᱤᱨᱭᱳ ᱚᱨᱚᱝ, ᱵᱟᱱᱟᱢ, ᱜᱟᱵ ᱜᱚᱵᱤ, ᱱᱚᱣᱟ ᱠᱚᱵᱚᱱ ᱟᱲᱟᱜ ᱜᱤᱰᱤ ᱠᱟᱜ ᱠᱟᱱ, ᱵᱟᱹᱭ ᱵᱟᱹᱭ ᱛᱮᱵᱚᱱ ᱟᱲᱟᱜ ᱜᱤᱰᱤ ᱠᱟᱜ ᱠᱟᱱᱟ᱾ ᱟᱨᱚ ᱡᱟᱦᱟᱸᱛᱮ ᱟᱵᱚ ᱵᱟᱯᱞᱟ ᱠᱚᱨᱮ ᱡᱟᱦᱟᱸ ᱯᱟᱛᱲᱟ ᱠᱚᱵᱚᱱ ᱡᱚᱢᱮᱫ ᱠᱟᱱᱟ ᱥᱮ ᱵᱟᱝ, ᱡᱟᱦᱟᱸ ᱯᱞᱟᱥᱴᱤᱠ ᱨᱮᱭᱟᱜ ᱯᱟᱛᱲᱟ ᱠᱚᱵᱚᱱ ᱱᱤᱛᱚᱜ ᱵᱚᱱ ᱡᱚᱢᱮᱫ ᱠᱟᱱ, ᱚᱱᱟ ᱯᱟᱛᱲᱟ ᱞᱟᱦᱟᱛᱮ ᱥᱟᱨᱡᱚᱢ ᱥᱟᱠᱟᱢ ᱨᱮ ᱵᱚᱱ ᱜᱟᱞᱟᱝᱮᱫ ᱛᱟᱦᱮᱱᱟ ᱥᱮ ᱵᱚᱱ, ᱵᱩᱰᱷᱤ ᱦᱟᱲᱟᱢ ᱦᱚᱲ ᱡᱟᱦᱟᱸ ᱠᱚ ᱠᱟᱹᱢᱤ ᱠᱟᱛᱮ ᱠᱤᱪᱷᱩ ᱜᱟᱱ ᱠᱚ ᱯᱟᱛᱲᱟ ᱠᱚ ᱥᱤᱞᱟᱹᱭᱮᱫ ᱛᱟᱦᱮᱱᱟ ᱥᱮ ᱯᱟᱛᱲᱟ ᱠᱚ ᱨᱚᱜ ᱮᱫ ᱛᱟᱦᱮᱱᱟ, ᱥᱟᱨᱡᱚᱢ ᱥᱟᱠᱟᱢ ᱠᱚᱨᱮᱱᱟᱜ, ᱵᱟᱲᱮ ᱥᱟᱠᱟᱢ ᱠᱚᱨᱮᱱᱟᱜ, ᱚᱠᱟ ᱡᱟᱭᱜᱟ ᱨᱮ ᱥᱟᱨᱡᱚᱢ ᱥᱟᱠᱟᱢ ᱵᱟᱹᱱᱩᱜ, ᱚᱱᱟ ᱡᱟᱭᱜᱟ ᱨᱮ ᱵᱟᱲᱮ ᱥᱟᱠᱟᱢ ᱠᱚ ᱥᱮ ᱞᱟᱲ ᱥᱟᱠᱟᱢ ᱠᱚᱛᱮ ᱠᱚ ᱯᱟᱛᱲᱟᱭᱮᱫ ᱠᱚ ᱛᱟᱦᱮᱱᱟ᱾ ᱚᱱᱟ ᱠᱚ ᱥᱤᱥᱴᱮᱢ, ᱚᱱᱟ ᱠᱚᱦᱚᱸ ᱟᱫ ᱪᱟᱵᱟᱣ ᱠᱟᱱᱟ᱾ ᱛᱚ ᱱᱤᱛᱚᱜ ᱵᱚᱱ ᱦᱮᱡ ᱠᱟᱱᱟ ᱟᱵᱚ ᱯᱞᱟᱥᱴᱤᱠ ᱛᱷᱟᱹᱨᱤ ᱨᱮ, ᱡᱟᱦᱟᱸ ᱦᱚᱭᱛᱮ ᱚᱴᱟᱝᱚᱜ ᱚᱱᱠᱟᱱ ᱛᱷᱟᱹᱨᱤ ᱨᱮᱵᱚᱱ ᱦᱮᱡ ᱟᱠᱟᱱᱟ᱾ ᱛᱚ ᱚᱱᱟ ᱠᱚ ᱥᱤᱥᱴᱮᱢ ᱦᱚᱸ ᱟᱫᱚᱜ ᱠᱟᱱᱟ, ᱟᱫ ᱪᱟᱵᱟᱭᱮᱱᱟ᱾ ᱛᱚ ᱟᱵᱚ ᱯᱞᱟᱥᱴᱤᱠ ᱛᱷᱟᱹᱨᱤ ᱨᱮᱵᱚᱱ ᱦᱮᱡ ᱮᱱᱟ᱾ ᱚᱱᱟ ᱠᱚ ᱥᱤᱥᱴᱮᱢ ᱟᱫ ᱠᱟᱛᱮ ᱯᱞᱟᱥᱴᱤᱠ ᱛᱷᱟᱹᱨᱤ ᱵᱚᱱ ᱦᱮᱡ ᱮᱱᱟ᱾ ᱟᱨ ᱱᱤᱛᱚᱜ ᱛᱤᱨᱭᱳ ᱵᱟᱱᱟᱢ, ᱜᱟᱵ ᱜᱩᱵᱤ ᱟᱨ ᱱᱚᱜᱼᱚᱭ ᱛᱩᱢᱫᱟᱜ ᱴᱟᱢᱟᱠ ᱟᱫ ᱠᱟᱛᱮ ᱦᱚᱸ ᱰᱤᱡᱮ ᱨᱮᱵᱚᱱ ᱥᱮᱴᱮᱨ ᱟᱠᱟᱱᱟ᱾ ᱟᱨ ᱪᱮᱫ ᱨᱮᱵᱚᱱ ᱥᱮᱴᱮᱨᱚᱜᱼᱟ ᱵᱚᱭᱦᱟ? ᱛᱮᱦᱮᱧ ᱥᱟᱱᱛᱟᱲ ᱥᱚᱢᱟᱡᱽ ᱟᱨ ᱚᱠᱟ ᱨᱮᱵᱚᱱ ᱤᱫᱤᱭᱟ? ᱟᱵᱚ ᱥᱟᱱᱛᱟᱲ ᱜᱮᱵᱚᱱ ᱤᱫᱤᱭᱮᱫ ᱠᱟᱱᱟ, ᱮᱴᱟᱜ ᱡᱟᱹᱛᱤ ᱫᱚ ᱵᱟᱠᱚ ᱤᱫᱤᱭᱮᱫ ᱠᱟᱱᱟ᱾ ᱛᱮᱦᱮᱧ ᱟᱵᱚ ᱡᱮ ᱱᱚᱜᱼᱚᱭ ᱵᱚᱱ ᱪᱮᱫ ᱪᱟᱞᱟᱜ ᱠᱟᱱ, ᱛᱮᱦᱮᱧ ᱟᱵᱚᱣᱟᱜ ᱡᱟᱦᱮᱨ ᱛᱷᱟᱱ ᱢᱟᱹᱡᱷᱤ ᱛᱷᱟᱱ ᱦᱚᱸ ᱵᱟᱵᱚ ᱠᱩᱥᱤᱭᱟᱜ ᱠᱟᱱ᱾ ᱧᱮᱞ ᱢᱮ, ᱟᱵᱚ ᱡᱟᱦᱮᱨ ᱛᱷᱟᱱ ᱢᱟᱹᱡᱷᱤ ᱛᱷᱟᱱ ᱦᱚᱸ ᱵᱟᱵᱚ ᱠᱩᱥᱤᱭᱟᱜ ᱠᱟᱱ᱾ ᱛᱚ ᱟᱵᱚ ᱵᱚᱱ ᱪᱟᱞᱟᱜ ᱠᱟᱱᱟ ᱟᱵᱚ ᱱᱚᱜᱼᱚᱭ ᱦᱤᱱᱫᱩᱣᱟᱜ ᱡᱟᱦᱟᱸ ᱯᱩᱡᱟᱹ ᱯᱟᱴᱟ ᱡᱟᱦᱟᱸ ᱪᱟᱞᱟᱜ ᱠᱟᱱ, ᱱᱚᱜᱼᱚᱭ ᱪᱮᱫ ᱚᱠᱟ ᱠᱚᱨᱮ ᱦᱚᱸ ᱵᱚᱱ ᱪᱟᱞᱟᱜ ᱠᱟᱱᱟ ᱛᱮᱦᱮᱧ, ᱠᱟᱹᱞᱤ ᱛᱷᱟᱱ, ᱫᱮᱵᱤ ᱛᱷᱟᱱ ᱟᱨ ᱞᱚᱠᱠᱷᱤ ᱛᱷᱟᱱ, ᱱᱚᱣᱟ ᱠᱚᱨᱮ ᱜᱮ ᱟᱵᱚ ᱵᱚᱱ ᱨᱟᱹᱥᱠᱟᱹᱜ ᱠᱟᱱᱟ ᱟᱨ ᱚᱱᱟ ᱠᱚᱨᱮ ᱵᱚᱱ ᱟᱵᱚᱣᱟᱜ ᱢᱮᱱᱛᱮ ᱵᱚᱱ ᱢᱟᱱᱟᱣ ᱮᱫᱟ᱾ ᱟᱨ ᱟᱵᱚᱣᱟᱜ ᱡᱟᱦᱟᱸ ᱠᱟᱱᱟ, ᱚᱱᱟ ᱫᱚ ᱟᱵᱚᱣᱟᱜ ᱵᱟᱵᱚᱱ ᱢᱮᱱᱟᱭᱟᱜ ᱠᱟᱱᱟ᱾ ᱮᱴᱟᱜ ᱪᱷᱟᱹᱛᱤᱠ ᱡᱟᱦᱟᱸ ᱠᱟᱱᱟ, ᱚᱱᱟ ᱫᱚ ᱟᱵᱚᱣᱟᱜ ᱵᱚᱱ ᱢᱮᱱᱟᱭᱟᱜ ᱠᱟᱱᱟ᱾ ᱟᱨ ᱟᱵᱚᱣᱟᱜ ᱡᱟᱦᱟᱸ ᱠᱟᱱ, ᱚᱱᱟ ᱟᱵᱚᱣᱟᱜ ᱵᱟᱵᱚ ᱢᱚᱱᱮᱭᱟᱜ ᱠᱟᱱᱟ᱾ ᱛᱮᱦᱮᱧ ᱟᱵᱚ ᱜᱩᱱᱟᱹᱱᱚᱜ ᱢᱟ, ᱪᱮᱫ ᱯᱚᱨᱤᱥᱛᱷᱤᱛᱤ ᱨᱮᱵᱚᱱ ᱦᱤᱡᱩᱜ ᱠᱟᱱᱟ᱾ ᱟᱵᱚ ᱯᱨᱚᱛᱷᱚᱢ ᱠᱷᱚᱱ ᱜᱩᱱᱟᱹᱱᱚᱜ ᱦᱩᱭᱩᱜ ᱛᱟᱵᱚᱱᱟ, ᱡᱟᱦᱟᱸ ᱥᱨᱤᱥᱴᱤ ᱵᱤᱫᱟᱹᱞ ᱠᱷᱚᱱ ᱜᱩᱱᱟᱹᱱᱚᱜ ᱦᱩᱭᱩᱜ ᱛᱟᱵᱚᱱᱟ, ᱟᱵᱚ ᱪᱮᱫ ᱨᱮᱜᱮ ᱵᱟᱵᱚᱱ, ᱱᱚᱣᱟ ᱥᱟᱵᱷᱟᱵᱤᱠ ᱠᱟᱛᱷᱟ ᱠᱟᱱᱟ, ᱱᱚᱣᱟ ᱦᱟᱢᱟᱞ ᱠᱟᱛᱷᱟ ᱢᱟ ᱵᱟᱝ ᱠᱟᱱᱟ, ᱱᱚᱣᱟ ᱪᱮᱛᱟᱱ ᱨᱮᱭᱟᱜ ᱠᱟᱛᱷᱟ ᱠᱟᱱᱟ᱾ ᱱᱚᱣᱟ ᱪᱮᱛᱟᱱ ᱨᱮᱭᱟᱜ ᱠᱟᱛᱷᱟ ᱜᱮ ᱟᱯᱮ ᱜᱩᱱᱟᱹᱱ ᱠᱟᱛᱮ ᱯᱮ ᱧᱮᱞ ᱠᱮᱭᱟ, ᱥᱟᱹᱨᱤ ᱥᱮ ᱱᱟᱥᱮ ᱡᱩᱢᱤᱫ ᱜᱮ ᱫᱟᱲᱮ ᱤᱭᱩᱴᱩᱵᱽ ᱪᱮᱱᱮᱞ ᱪᱮᱫ ᱠᱟᱛᱷᱟᱭ ᱢᱮᱱᱫᱟ᱾ ᱛᱚ ᱟᱯᱮ ᱵᱤᱥᱛᱟᱨᱤᱛ ᱵᱷᱟᱵᱮ ᱟᱯᱮ ᱯᱮ ᱵᱟᱰᱟᱭ ᱫᱟᱲᱮᱭᱟᱜᱼᱟ, ᱱᱚᱣᱟ ᱥᱟᱹᱨᱤ ᱠᱟᱛᱷᱟ ᱠᱟᱱ ᱜᱮᱭᱟ᱾ ᱛᱚ ᱱᱚᱣᱟ ᱠᱚ ᱤᱫᱤ ᱠᱟᱛᱮ ᱟᱯᱮ ᱪᱚᱨᱪᱟᱭ ᱦᱩᱭᱩᱜ ᱛᱟᱯᱮᱭᱟ, ᱛᱩᱢᱫᱟᱜ ᱨᱩ ᱠᱚ ᱟᱨ ᱴᱟᱢᱟᱠ ᱨᱩ ᱠᱚ ᱟᱨ ᱛᱤᱦᱤᱧ ᱡᱟᱦᱟᱸ ᱟᱵᱚᱣᱟᱜ ᱢᱟᱹᱡᱷᱤ ᱥᱤᱥᱴᱮᱢ ᱠᱚᱨᱮ ᱡᱟᱦᱟᱸ ᱟᱵᱚ ᱡᱷᱚᱜᱽᱲᱟ ᱡᱷᱟᱹᱴᱤᱜ ᱠᱟᱱᱟ ᱠᱚ ᱥᱮ ᱵᱟᱝ, ᱜᱚᱜᱚ ᱛᱟᱠᱚ ᱵᱟᱵᱟ ᱛᱟᱠᱚ ᱟᱨ ᱵᱚᱭᱦᱟ ᱛᱟᱠᱚ ᱠᱚ ᱡᱷᱚᱜᱽᱲᱟ ᱡᱷᱟᱹᱴᱤᱜᱼᱟ ᱥᱮ ᱵᱟᱝ, ᱚᱱᱟ ᱵᱤᱪᱟᱹᱨ ᱟᱪᱟᱨ ᱟᱵᱚᱣᱟᱜ ᱢᱟᱹᱡᱷᱤ ᱥᱤᱥᱴᱮᱢ ᱟᱹᱨᱤ ᱠᱚᱨᱮ ᱜᱮ ᱦᱩᱭᱩᱜ ᱢᱟ᱾ ᱡᱟᱦᱟᱸ ᱟᱵᱚ ᱛᱷᱟᱱᱟ ᱠᱚᱨᱮ ᱵᱚᱱ ᱪᱟᱞᱟᱜ ᱠᱟᱱᱟ, ᱛᱷᱟᱱᱟ ᱠᱚᱨᱮ ᱵᱚᱱ ᱵᱤᱪᱟᱹᱨᱚᱜ ᱠᱟᱱᱟ, ᱚᱱᱟ ᱥᱚᱴᱷᱤᱠ ᱵᱟᱝ ᱠᱟᱱᱟ᱾ ᱛᱷᱟᱱᱟ ᱨᱮᱫᱚ ᱵᱤᱪᱟᱹᱨᱚᱜ ᱡᱟᱭᱜᱟ ᱫᱚ ᱵᱟᱝ ᱠᱟᱱᱟ᱾ ᱚᱸᱰᱮ ᱫᱚ ᱛᱷᱟᱱᱟ ᱨᱮᱫᱚ ᱵᱟᱲᱟᱭ ᱜᱮᱭᱟᱵᱚᱱ ᱡᱚᱛᱚ ᱪᱮᱫ ᱞᱮᱠᱟᱱ ᱡᱟᱭᱜᱟ ᱠᱟᱱᱟ, ᱪᱮᱫ ᱞᱮᱠᱟᱱ ᱠᱚ ᱤᱫᱤ ᱠᱚᱣᱟ, ᱠᱨᱤᱢᱤᱱᱟᱞ ᱠᱚᱠᱚ ᱤᱫᱤ ᱠᱚᱣᱟ, ᱚᱱᱟ ᱠᱚ ᱡᱟᱭᱜᱟ ᱨᱮᱫᱚ ᱩᱱᱠᱩ ᱠᱚ ᱥᱟᱵ ᱤᱫᱤ ᱠᱚᱣᱟ᱾ ᱛᱮᱦᱮᱧ ᱚᱱᱠᱟᱱ ᱚᱸᱰᱮ ᱫᱚ ᱵᱤᱪᱟᱹᱨᱚᱜ ᱡᱟᱭᱜᱟ ᱫᱚ ᱵᱟᱝ ᱠᱟᱱᱟ᱾ ᱡᱩᱫᱤ ᱡᱟᱦᱟᱸ ᱢᱟᱹᱡᱷᱤ ᱛᱷᱟᱱ ᱨᱮ ᱡᱟᱦᱟᱸ ᱵᱤᱪᱟᱹᱨ ᱟᱪᱟᱨ ᱦᱩᱭᱩᱜᱼᱟ, ᱚᱱᱟ ᱡᱩᱫᱤ ᱥᱮ ᱥᱚᱴᱷᱤᱠ ᱡᱩᱫᱤ ᱵᱟᱝ ᱦᱩᱭᱩᱜᱼᱟ, ᱢᱮᱱᱠᱷᱟᱡ ᱚᱸᱰᱮ ᱡᱩᱫᱤ ᱵᱟᱭ ᱯᱷᱟᱭᱥᱟᱞᱟ ᱫᱟᱲᱮᱭᱟᱜᱼᱟ, ᱵᱟᱨᱭᱟ ᱯᱮᱭᱟ ᱟᱹᱛᱩ, ᱵᱟᱨᱭᱟ ᱯᱮᱭᱟ ᱴᱚᱞᱟ ᱱᱤᱭᱮᱛᱮ ᱡᱩᱫᱤ ᱵᱟᱭ ᱦᱩᱭᱩᱜ ᱠᱟᱱᱟ, ᱚᱱᱟ ᱵᱟᱭ ᱦᱩᱭᱩᱜ ᱠᱟᱱᱟ, ᱛᱚᱵᱮ ᱟᱵᱚ ᱛᱷᱟᱱᱟ ᱫᱚ ᱪᱮᱫᱟᱜ ᱵᱚᱱ ᱪᱟᱞᱟᱜᱼᱟ? ᱛᱷᱟᱱᱟ ᱵᱟᱵᱚ ᱪᱟᱞᱟᱜᱼᱟ᱾ ᱛᱷᱟᱱᱟ ᱫᱚ ᱟᱵᱚ ᱫᱚ ᱵᱤᱪᱟᱹᱨ ᱡᱟᱭᱜᱟ ᱫᱚ ᱵᱟᱝ ᱠᱟᱱᱟ᱾ ᱟᱵᱚ ᱠᱳᱨᱴ ᱟᱫᱟᱞᱚᱛ ᱵᱚᱱ ᱪᱟᱞᱟᱜᱼᱟ, ᱚᱸᱰᱮ ᱵᱚᱱ ᱵᱤᱪᱟᱹᱨᱚᱜᱼᱟ᱾ ᱛᱚ ᱟᱵᱚ ᱱᱚᱜᱼᱚᱭ ᱧᱮᱞ ᱛᱟᱵᱚᱱᱟ, ᱥᱤᱥᱴᱮᱢ ᱛᱤᱱᱟᱹᱜ ᱜᱟᱱ ᱵᱚᱱ ᱟᱫ ᱤᱫᱤᱭᱮᱫᱟ᱾ ᱟᱵᱚ ᱛᱷᱟᱱᱟ ᱨᱮᱵᱚᱱ ᱵᱤᱪᱟᱹᱨᱚᱜ ᱵᱚᱱ ᱪᱟᱞᱟᱜ ᱠᱟᱱᱟ᱾ ᱛᱮᱦᱮᱧ ᱟᱵᱚ ᱱᱚᱣᱟ ᱠᱚ ᱡᱤᱱᱤᱥ ᱟᱵᱚ ᱵᱟᱰᱟᱭ ᱦᱩᱭᱩᱜ ᱛᱟᱵᱚᱱᱟ, ᱟᱨ ᱥᱚᱴᱷᱤᱠ ᱡᱤᱱᱤᱥ ᱵᱟᱰᱟᱭ ᱦᱩᱭᱩᱜ ᱛᱟᱵᱚᱱᱟ᱾ ᱟᱵᱚ ᱱᱚᱣᱟ ᱠᱚ ᱡᱩᱫᱤ ᱵᱟᱵᱚ ᱵᱟᱰᱟᱭᱟ, ᱛᱮ ᱥᱟᱱᱛᱟᱞ ᱟᱨ ᱚᱠᱟ ᱨᱮᱵᱚᱱ ᱯᱳᱸᱣᱪᱷᱟᱣᱟ? ᱱᱤᱛᱚᱜ ᱧᱮᱞᱚᱜ ᱠᱟᱱᱟ, ᱟᱵᱚ ᱥᱚᱢᱟᱡᱽ ᱚᱠᱟ ᱨᱮᱵᱚᱱ ᱯᱳᱸᱣᱪᱷᱟᱣᱟ, ᱟᱵᱚ ᱜᱮᱵᱚᱱ ᱤᱫᱤᱭᱮᱫᱟ, ᱮᱴᱟᱜ ᱪᱷᱟᱹᱛᱤᱠ ᱡᱟᱹᱛ ᱫᱚ ᱵᱟᱠᱚ ᱤᱫᱤᱭᱮᱫᱟ᱾ ᱛᱮᱦᱮᱧ ᱟᱵᱚ ᱵᱟᱰᱟᱭ ᱦᱩᱭᱩᱜ ᱛᱟᱵᱚᱱᱟ᱾ ᱛᱚ ᱟᱹᱰᱤ ᱟᱹᱰᱤ ᱥᱚᱢᱟᱡᱽ ᱨᱮᱱ, ᱟᱵᱚ ᱥᱟᱱᱛᱟᱞ ᱥᱚᱢᱟᱡᱽ ᱨᱮᱱ ᱦᱚᱲ ᱠᱚ ᱢᱮᱱᱟ ᱡᱮ ᱟᱵᱚ ᱫᱚ, ᱟᱵᱚ ᱥᱟᱱᱛᱟᱞ ᱟᱹᱫᱤᱵᱟᱹᱥᱤ ᱫᱚᱵᱚᱱ ᱦᱤᱱᱫᱩ ᱠᱟᱱᱟ᱾ ᱦᱤᱱᱫᱩ ᱢᱮᱱ ᱠᱟᱛᱮ ᱦᱚᱸ ᱟᱵᱚᱣᱟᱜ ᱵᱤᱯᱚᱫ ᱨᱮᱵᱚᱱ ᱯᱟᱲᱟᱜ ᱠᱟᱱᱟ᱾ ᱦᱤᱱᱫᱩ ᱥᱚᱢᱟᱡᱽ ᱟᱨ ᱥᱟᱱᱛᱟᱞ ᱥᱚᱢᱟᱡᱽ, ᱦᱤᱱᱫᱩᱣᱟᱜ ᱠᱨᱤᱥᱴᱤ ᱠᱟᱞᱪᱟᱨ, ᱥᱟᱱᱛᱟᱞᱟᱜ ᱠᱨᱤᱥᱴᱤ ᱠᱟᱞᱪᱟᱨ ᱵᱟᱝᱜᱮ ᱢᱤᱞᱟᱹᱜᱼᱟ᱾ ᱪᱮᱠᱟᱛᱮ ᱢᱤᱞᱟᱹᱜᱼᱟ ᱢᱟᱥᱮ ᱞᱟᱹᱭ ᱢᱮ? ᱦᱤᱱᱫᱩ ᱡᱩᱫᱤ ᱵᱟᱯᱞᱟ ᱵᱤᱦᱟᱹ ᱟᱠᱚ, ᱩᱱᱠᱩᱣᱟᱜ ᱥᱤᱥᱴᱮᱢ ᱟᱞᱟᱫᱟ ᱜᱮᱛᱟ ᱠᱚᱣᱟ᱾ ᱵᱟᱯᱞᱟ ᱵᱤᱦᱟᱹ ᱡᱟᱦᱟᱸ ᱞᱚᱵᱟᱱ ᱠᱚ ᱢᱮᱱᱟᱜ ᱛᱟᱠᱚᱣᱟ, ᱡᱟᱦᱟᱸ ᱪᱮᱫ ᱠᱚᱪᱚ ᱢᱮᱱᱟᱜ ᱛᱟᱠᱚᱣᱟ, ᱪᱷᱚᱴ ᱯᱩᱡᱟᱹ ᱠᱚ, ᱪᱮᱫ ᱠᱚᱪᱚ ᱟᱭᱢᱟ ᱨᱚᱠᱚᱢ ᱯᱟᱡᱟ ᱯᱩᱡᱟᱹ ᱠᱚ ᱢᱮᱱᱟᱜ ᱛᱟᱠᱚᱣᱟ᱾ ᱟᱵᱚ ᱫᱚ ᱚᱱᱠᱟ ᱵᱟᱹᱱᱩᱜ ᱛᱟᱵᱚᱱᱟ᱾ ᱵᱟᱯᱞᱟ ᱥᱚᱨᱦᱟᱭ ᱟᱞᱟᱜᱽ ᱜᱮ ᱛᱟᱵᱚᱱᱟ, ᱵᱟᱯᱞᱟ ᱥᱚᱨᱦᱟᱭ ᱟᱨ ᱡᱟᱦᱟᱸ ᱵᱷᱟᱸᱰᱟᱱ ᱠᱚ ᱟᱞᱟᱜᱽ ᱜᱮ ᱛᱟᱵᱚᱱᱟ᱾ ᱛᱚ ᱟᱵᱚᱣᱟᱜ ᱥᱚᱢᱟᱡᱽ ᱨᱮ ᱟᱨ ᱦᱤᱱᱫᱩ ᱥᱚᱢᱟᱡᱽ ᱨᱮ ᱟᱵᱚ ᱪᱤᱠᱟᱹᱛᱮ ᱢᱤᱞᱟᱹᱜ ᱛᱟᱵᱚᱱᱟ? ᱪᱤᱠᱟᱹᱛᱮ ᱦᱤᱱᱫᱩᱢ ᱞᱮᱠᱷᱟᱜ ᱟᱢ? ᱪᱤᱠᱟᱹᱛᱮ ᱦᱤᱱᱫᱩᱢ ᱞᱮᱠᱷᱟᱜ ᱟᱢ? ᱯᱨᱚᱢᱟᱱᱚᱜ ᱦᱩᱭᱩᱜ ᱛᱟᱢᱟ, ᱯᱨᱚᱢᱟᱱ ᱞᱮᱱ ᱢᱮ, ᱛᱟᱨᱯᱚᱨ ᱟᱪᱪᱷᱟ ᱦᱤᱱᱫᱩᱢ ᱞᱮᱠᱷᱟᱜᱼᱟ᱾ ᱥᱟᱱᱛᱟᱞ ᱡᱩᱫᱤ ᱦᱤᱱᱫᱩ ᱠᱟᱱ ᱠᱷᱟᱡ ᱮᱢ, ᱯᱨᱚᱢᱟᱱᱚᱜ ᱢᱮ᱾ ᱟᱢ ᱯᱨᱚᱢᱟᱱ ᱠᱟᱛᱮ, ᱟᱪᱪᱷᱟ ᱯᱨᱚᱢᱟᱱ ᱱᱟ ᱡᱮ ᱤᱧ ᱫᱚᱧ ᱦᱤᱱᱫᱩ ᱠᱟᱱᱟ, ᱯᱨᱚᱢᱟᱱ ᱠᱟᱛᱮ ᱜᱮ ᱟᱢ ᱪᱟᱞᱟᱜ ᱢᱮ ᱦᱤᱱᱫᱩ ᱨᱮ᱾ ᱵᱟᱢ ᱯᱨᱚᱢᱟᱱ ᱞᱮᱱᱠᱷᱟᱱ ᱪᱤᱠᱟᱹᱛᱮᱢ ᱪᱟᱞᱟᱣ ᱫᱟᱲᱮᱭᱟᱜᱼᱟ? ᱟᱢ ᱥᱟᱱᱛᱟᱞ ᱟᱹᱫᱤᱵᱟᱹᱥᱤ ᱪᱤᱠᱟᱹᱛᱮᱢ ᱪᱟᱞᱟᱣ ᱫᱟᱲᱮᱭᱟᱜᱼᱟ ᱟᱢ ᱫᱚ ᱦᱤᱱᱫᱩ ᱨᱮ? ᱪᱤᱠᱟᱹᱛᱮᱢ ᱪᱟᱞᱟᱣ ᱫᱟᱲᱮᱭᱟᱜᱼᱟ? ᱵᱟᱢ ᱪᱟᱞᱟᱣ ᱫᱟᱲᱮᱭᱟᱜᱼᱟ᱾ ᱛᱚ ᱟᱵᱚ ᱱᱚᱣᱟ ᱠᱚ ᱵᱤᱥᱚᱭ ᱵᱟᱰᱟᱭ ᱦᱩᱭᱩᱜ ᱛᱟᱵᱚᱱᱟ, ᱵᱟᱰᱟᱭ ᱦᱩᱭᱩᱜ ᱛᱟᱵᱚᱱᱟ᱾ ᱵᱟᱵᱚ ᱵᱟᱰᱟᱭ ᱞᱮᱠᱷᱟᱱ ᱟᱵᱚ ᱠᱷᱚᱡ ᱟᱨ ᱵᱚᱠᱟ ᱫᱚ ᱟᱨ ᱪᱤᱞᱤ ᱦᱚᱸ ᱵᱟᱹᱱᱩᱜ ᱠᱚᱣᱟ᱾ ᱛᱮᱦᱤᱧ ᱧᱮᱞ ᱠᱚᱣᱟ ᱵᱚᱱ, ᱥᱟᱱᱛᱟᱞᱤ ᱠᱚ ᱵᱟᱝ ᱠᱟᱱᱟ, ᱥᱟᱱᱛᱟᱞᱤ ᱵᱟᱝ ᱠᱟᱱᱟ ᱠᱚ, ᱡᱟᱦᱟᱸ ᱠᱩᱲᱢᱤ ᱢᱟᱦᱟᱛᱚ ᱠᱚ ᱢᱮᱛᱟᱣ ᱠᱚ ᱠᱟᱱᱟ, ᱛᱮᱦᱤᱧ ᱩᱱᱠᱩ ST ᱨᱮ ᱥᱟᱢᱤᱞᱟ ᱚᱱᱛᱚᱨᱵᱷᱩᱠᱛᱚ ᱠᱚ ᱢᱮᱱᱫᱟ ᱛᱮᱦᱤᱧ ᱠᱩᱲᱢᱤ ᱢᱟᱦᱟᱛᱚ᱾ ᱟᱨ ᱛᱮᱦᱤᱧ ᱟᱵᱚ ᱥᱟᱱᱛᱟᱞ ᱟᱹᱫᱤᱵᱟᱹᱥᱤ ᱦᱤᱱᱫᱩ ᱨᱮᱵᱚᱱ ᱪᱟᱞᱟᱜ ᱠᱟᱱᱟ, ᱤᱥᱟᱹᱭ ᱨᱮᱵᱚᱱ ᱪᱟᱞᱟᱜ ᱠᱟᱱᱟ, ᱢᱩᱥᱞᱤᱢ ᱨᱮᱵᱚᱱ ᱪᱟᱞᱟᱜ ᱠᱟᱱᱟ, ᱟᱭᱢᱟ ᱨᱚᱠᱚᱢ ᱵᱚᱱ ᱪᱟᱞᱟᱜ ᱠᱟᱱᱟ᱾ ᱛᱮᱦᱤᱧ ᱟᱵᱚ ᱵᱟᱰᱟᱭ ᱞᱟᱹᱠᱛᱤ ᱵᱚᱱᱟ ᱱᱚᱣᱟ ᱠᱚ ᱠᱟᱛᱷᱟ᱾ ᱟᱨ ᱵᱟᱵᱚ ᱵᱟᱰᱟᱭ ᱞᱮᱠᱷᱟᱡ ᱟᱹᱰᱤᱜᱟᱱ ᱥᱚᱢᱚᱥᱥᱟ ᱨᱮᱵᱚᱱ ᱫᱟᱲᱟᱜ ᱠᱟᱱᱟ ᱵᱚᱭᱦᱟ᱾ ᱟᱵᱚ ᱱᱚᱣᱟ ᱠᱚ ᱠᱟᱛᱷᱟ ᱵᱤᱥᱛᱟᱨᱤᱛ ᱵᱷᱟᱵᱮ ᱵᱟᱰᱟᱭ ᱦᱩᱭᱩᱜ ᱛᱟᱵᱚᱱᱟ᱾ ᱢᱟ ᱮᱱᱠᱷᱟᱱ ᱫᱚ ᱟᱹᱰᱤᱜᱟᱱ ᱠᱟᱛᱷᱟ ᱵᱟᱹᱧ ᱨᱚᱲ ᱛᱟᱵᱚᱱᱟ ᱛᱮᱦᱤᱧ, ᱵᱟᱝᱠᱷᱟᱡ ᱯᱷᱟᱞᱛᱩ ᱠᱟᱛᱷᱟ ᱢᱮᱱ ᱠᱟᱛᱮ ᱯᱮ ᱵᱟᱰᱟᱭᱟ᱾ ᱛᱮᱦᱤᱧ ᱟᱯᱮ ᱤᱧ ᱥᱟᱹᱨᱤ ᱠᱟᱛᱷᱟᱧ ᱢᱮᱱ ᱠᱮᱫᱟ, ᱟᱯᱮ ᱠᱚᱢᱮᱱᱴ ᱠᱟᱛᱮ ᱯᱮ ᱵᱟᱰᱟᱭᱟ, ᱵᱟᱰᱟᱭ ᱦᱚᱪᱚᱧᱟ ᱡᱮ ᱥᱟᱹᱨᱤ ᱠᱟᱱᱟ ᱛᱤᱱᱟᱹᱜ ᱟᱨ ᱛᱤᱱᱟᱹᱜ ᱜᱟᱱ ᱮᱲᱮ ᱠᱟᱛᱷᱟ ᱠᱟᱱᱟ᱾ ᱟᱯᱮ ᱠᱚᱢᱮᱱᱴ ᱠᱟᱛᱮ ᱯᱮ ᱵᱟᱰᱟᱭ ᱦᱚᱪᱚᱧᱟ ᱟᱨ ᱞᱟᱭᱤᱠ ᱟᱨ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ᱾ ᱛᱮᱦᱤᱧ ᱢᱟ ᱮᱱᱠᱷᱟᱱ ᱫᱚ ᱱᱤᱭᱟᱹ ᱛᱮᱦᱤᱧ ᱱᱤᱱᱟᱹᱜ ᱜᱟᱱ ᱠᱟᱛᱷᱟ ᱜᱟᱞᱢᱟᱨᱟᱣ ᱠᱟᱛᱮ ᱜᱮ ᱛᱮᱦᱮᱧᱟᱜ ᱜᱟᱞᱢᱟᱨᱟᱣ ᱤᱧ ᱛᱷᱩᱠᱩᱢ ᱠᱟᱜ ᱠᱟᱱᱟ᱾ ᱢᱟ ᱮᱱᱠᱷᱟᱱ ᱫᱚ ᱡᱚᱦᱟᱨ ᱜᱮ᱾